ᱤᱭᱩᱴᱩᱵᱽ ᱨᱮ ᱵᱷᱤᱰᱤᱭᱳ ᱵᱮᱱᱟᱣ ᱞᱟᱹᱜᱤᱫ ᱚᱠᱚᱭᱟᱜ ᱯᱟᱨᱢᱤᱥᱚᱱ ᱵᱟᱝ ᱞᱟᱜᱟᱜᱼᱟ᱾ ᱥᱩᱫᱷᱩ ᱤᱭᱩᱴᱩᱵᱽ ᱨᱮ ᱚᱱᱠᱟᱱ ᱨᱤᱞᱮᱴᱮᱰ ᱠᱚᱱᱴᱮᱱᱴ ᱛᱮᱭᱟᱨ ᱢᱮ ᱡᱮ ᱟᱢᱟᱜ ᱠᱚᱱᱴᱮᱱᱴ ᱧᱮᱞ ᱠᱟᱛᱮ ᱦᱚᱲ ᱠᱚ ᱮᱱᱴᱟᱨᱴᱮᱱᱢᱮᱱᱴᱚᱜ ᱢᱟᱠᱚ, ᱟᱢᱟᱜ ᱠᱚᱱᱴᱮᱱᱴ ᱧᱮᱞ ᱠᱟᱛᱮ ᱡᱮᱱᱚ ᱵᱟᱨᱭᱟ ᱜᱳᱥᱴᱤᱨ ᱢᱚᱫᱽᱫᱷᱮ ᱥᱮ ᱵᱟᱨᱭᱟ ᱡᱟᱹᱛᱤᱨ ᱢᱚᱫᱽᱫᱷᱮ ᱠᱷᱟᱹᱯᱟᱹᱨᱤ ᱛᱟᱯᱟᱢ ᱚᱱᱠᱟ ᱡᱮᱱᱚ ᱵᱟᱝ ᱛᱮᱭᱟᱨᱚᱜ ᱢᱟ᱾ ᱟᱨ ᱟᱢᱟᱜ ᱠᱚᱱᱴᱮᱱᱴ ᱮᱢᱚᱱ ᱠᱚᱱᱴᱮᱱᱴ ᱛᱮᱭᱟᱨ ᱢᱮ, ᱥᱮᱠᱥᱩᱣᱟᱞ ᱠᱚᱱᱴᱮᱱᱴ ᱦᱚᱸ ᱡᱮᱱᱚ ᱵᱟᱝ ᱛᱟᱦᱮᱱ ᱢᱟ᱾ ᱟᱢᱟᱜ ᱠᱚᱱᱴᱮᱱᱴ ᱮᱢᱚᱱ ᱠᱚᱱᱴᱮᱱᱴ ᱛᱮᱭᱟᱨ ᱢᱮ, ᱟᱢᱟᱜ ᱠᱚᱱᱴᱮᱱᱴ ᱧᱮᱞ ᱠᱟᱛᱮ ᱡᱮᱱᱚ ᱦᱚᱲ ᱠᱚ ᱢᱳᱴᱤᱵᱷᱮᱥᱚᱱᱚᱜ ᱢᱟᱠᱚ, ᱟᱢᱟᱜ ᱠᱚᱱᱴᱮᱱᱴ ᱧᱮᱞ ᱠᱟᱛᱮ ᱡᱮᱱᱚ ᱦᱚᱲ ᱠᱚ ᱱᱚᱞᱮᱡᱽ ᱜᱮᱭᱟᱱ ᱠᱚ ᱧᱟᱢ ᱢᱟᱠᱚ᱾ ᱛᱚ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱟᱯᱮ ᱚᱠᱟ ᱨᱤᱞᱮᱴᱮᱰ ᱠᱚᱱᱴᱮᱱᱴ ᱠᱩᱥᱤᱭᱟᱜ ᱠᱟᱱᱟ ᱯᱮ ᱡᱟᱹᱥᱛᱤ, ᱚᱱᱟ ᱨᱤᱞᱮᱴᱮᱰ ᱠᱚᱱᱴᱮᱱᱴ ᱛᱮᱭᱟᱨ ᱯᱮ᱾ ᱟᱨ ᱚᱠᱚᱭ ᱦᱚᱲᱟᱜ ᱠᱟᱛᱷᱟ ᱵᱟᱝ ᱟᱸᱡᱚᱢ ᱟᱯᱮ᱾ ᱟᱯᱮ ᱥᱟᱵ ᱯᱮ ᱩᱢᱩᱠ ᱦᱚᱲ ᱞᱟᱹᱭ ᱟᱯᱮᱭᱟᱭ ᱡᱮ ᱤᱭᱩᱴᱩᱵᱽ ᱨᱮ ᱟᱢ ᱵᱷᱤᱰᱤᱭᱳ ᱵᱮᱱᱟᱣ ᱠᱟᱛᱮ ᱪᱮᱫ ᱮᱢ ᱞᱟᱵᱷ ᱧᱟᱢᱟ, ᱤᱭᱩᱴᱩᱵᱽ ᱨᱮ ᱢᱤᱫ ᱟᱢᱟᱜ ᱵᱷᱤᱭᱩᱡᱽ ᱠᱚᱢ ᱜᱮ ᱦᱤᱡᱩᱜ ᱠᱟᱱ ᱛᱟᱢᱟ᱾ ᱛᱚ ᱚᱱᱠᱟ ᱡᱩᱫᱤ ᱡᱟᱦᱟᱸᱭ ᱦᱚᱲ ᱞᱟᱹᱭ ᱟᱠᱚ ᱥᱮ, ᱱᱩᱠᱩᱣᱟᱜ ᱠᱟᱛᱷᱟ ᱫᱚ ᱮᱵᱷᱚᱭᱮᱰ ᱟᱯᱮ ᱥᱚᱵ ᱥᱚᱢᱚᱭ᱾ ᱚᱱᱠᱟ ᱨᱤᱞᱮᱴᱮᱰ ᱱᱮᱜᱮᱴᱤᱵᱷᱤᱴᱤ ᱚᱱᱠᱟᱱ ᱦᱚᱲᱟᱜ ᱡᱩᱫᱤ ᱠᱟᱛᱷᱟ ᱟᱸᱡᱚᱢ ᱟᱯᱮ ᱥᱮ, ᱟᱯᱮᱭᱟᱜ ᱢᱟᱭᱤᱱᱰ ᱨᱮ ᱚᱞᱨᱮᱰᱤ ᱱᱮᱜᱮᱴᱤᱵᱷᱤᱴᱤ ᱯᱷᱮᱞᱟᱣᱟ᱾ ᱟᱨ ᱯᱷᱮᱞᱟᱣ ᱞᱮᱠᱷᱟᱱ ᱵᱟᱲᱟᱭᱟᱢ ᱛᱚ, ᱟᱢ ᱯᱚᱡᱮᱴᱤᱵᱷ ᱟᱫᱚ ᱪᱤᱱᱛᱟᱹ ᱵᱷᱟᱵᱽᱱᱟ ᱵᱟᱝ ᱮᱢ ᱫᱚᱦᱚ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱱᱮᱜᱮᱴᱤᱵᱷ ᱦᱚᱲ ᱴᱷᱮᱱ ᱠᱷᱚᱱᱟᱜ ᱫᱚ ᱥᱟᱺᱜᱤᱧ ᱨᱮ ᱛᱟᱦᱮᱱᱟ ᱯᱮ, ᱟᱯᱮ ᱥᱚᱵ ᱥᱚᱢᱚᱭ ᱯᱚᱡᱮᱴᱤᱵᱷ ᱦᱚᱲ ᱴᱷᱮᱱ ᱛᱟᱦᱮᱱᱟ ᱯᱮ᱾ ᱤᱧ ᱵᱟᱝ ᱤᱧ ᱞᱟᱹᱭ ᱟᱯᱮ ᱠᱟᱱᱟ ᱡᱮ ᱱᱮᱜᱮᱴᱤᱵᱷ ᱦᱚᱲ ᱥᱟᱞᱟᱜ ᱫᱚ ᱵᱟᱝ ᱫᱟᱬᱟᱱᱟ ᱯᱮ, ᱫᱟᱬᱟᱱᱟ ᱯᱮ ᱡᱷᱚᱛᱚ ᱨᱤᱞᱮᱴᱮᱰ ᱦᱚᱲ ᱥᱟᱞᱟᱜ ᱜᱮ, ᱛᱚᱵᱮ ᱟᱯᱮ ᱚᱠᱟᱴᱟᱜ ᱯᱚᱡᱮᱴᱤᱵᱷ ᱚᱱᱟᱴᱟᱜ ᱜᱮ ᱦᱟᱛᱟᱣ ᱟᱯᱮ᱾ ᱟᱨ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱧᱮᱞ ᱯᱮ, ᱤᱧ ᱮᱵᱷᱨᱤ ᱵᱷᱤᱰᱤᱭᱳ ᱨᱮᱜᱮ ᱢᱳᱴᱤᱵᱷᱮᱥᱚᱱ ᱮᱢᱟ ᱯᱮᱭᱟᱹᱧ ᱟᱨ ᱱᱮᱠᱥᱴ ᱴᱟᱭᱤᱢ ᱨᱮᱦᱚᱸ ᱮᱢᱟ ᱯᱮᱭᱟ᱾ ᱤᱧ ᱫᱚ ᱤᱧᱟᱹᱜ ᱵᱷᱤᱰᱤᱭᱳ ᱨᱮ ᱵᱷᱤᱭᱩᱡᱽ ᱦᱤᱡᱩᱜ ᱟᱨ ᱵᱟᱝ ᱦᱤᱡᱩᱜ, ᱤᱧᱟᱹᱜ ᱵᱷᱤᱰᱤᱭᱳ ᱨᱮ 10 ᱪᱟᱦᱮ ᱵᱷᱤᱭᱩᱡᱽ ᱦᱤᱡᱩᱜ ᱪᱟᱦᱮ 20 ᱵᱷᱤᱭᱩᱡᱽ ᱦᱤᱡᱩᱜ, ᱤᱧ ᱫᱚ ᱚᱱᱟ ᱞᱤᱭᱮ ᱫᱚ ᱠᱳᱱᱳ ᱯᱨᱚᱵᱞᱮᱢ ᱵᱟᱹᱪᱩᱜ ᱛᱤᱧᱟᱹ᱾ ᱤᱧ ᱫᱚ ᱦᱚᱲ ᱠᱚ ᱢᱳᱴᱤᱵᱷᱮᱥᱚᱱ ᱮᱢᱟ ᱠᱚᱣᱟᱹᱧ ᱟᱨ ᱮᱢ ᱤᱫᱤᱭᱟᱠᱚᱣᱟᱹᱧ, ᱪᱟᱦᱮ ᱤᱧᱟᱹᱜ ᱵᱷᱤᱰᱤᱭᱳ ᱠᱩᱥᱤᱭᱟᱜ ᱪᱟᱦᱮ ᱵᱟᱠᱚ ᱠᱩᱥᱤᱭᱟᱜ, ᱚᱱᱟ ᱫᱚ ᱤᱧᱟᱹᱜ ᱯᱨᱚᱵᱞᱮᱢ ᱵᱟᱝ ᱠᱟᱱᱟ᱾ ᱤᱧ ᱫᱚ ᱤᱭᱩᱴᱩᱵᱽ ᱨᱮ ᱵᱷᱤᱰᱤᱭᱳ ᱟᱯᱞᱳᱰᱟ, ᱤᱧ ᱫᱚ ᱧᱮᱞ ᱢᱮ, ᱤᱭᱩᱴᱩᱵᱽ ᱨᱮ ᱦᱮᱡ ᱟᱠᱟᱱᱟ ᱢᱟᱱᱮ ᱦᱚᱲ ᱞᱟᱹᱜᱤᱫ ᱢᱳᱴᱤᱵᱷᱮᱥᱚᱱ ᱮᱢ ᱞᱟᱹᱜᱤᱫ ᱵᱷᱤᱰᱤᱭᱳ ᱦᱮᱡ ᱟᱠᱟᱱᱟ᱾ ᱦᱚᱲ ᱡᱩᱫᱤ ᱵᱟᱠᱚ ᱠᱩᱥᱤᱭᱟᱜ ᱠᱟᱱᱟ, ᱚᱱᱟ ᱫᱚ ᱟᱠᱚᱣᱟᱜ ᱜᱟᱹᱞᱛᱤ ᱠᱟᱱᱟ᱾ ᱤᱧᱟᱹᱜ ᱜᱟᱹᱞᱛᱤ ᱫᱚ ᱪᱮᱫ ᱠᱟᱱᱟ? ᱤᱧ ᱫᱚ ᱢᱳᱴᱤᱵᱷᱮᱥᱚᱱ ᱮᱢᱟᱫ ᱠᱚᱣᱟ, ᱟᱠᱚ ᱡᱟᱛᱮ ᱱᱚᱰᱮ ᱠᱷᱚᱱᱟᱜ ᱵᱟᱠᱚ ᱟᱲᱟᱜ ᱫᱟᱲᱮᱭᱟᱜ ᱢᱟᱠᱚ, ᱠᱤᱝᱵᱟ ᱟᱠᱚ ᱱᱚᱰᱮ ᱠᱷᱚᱱᱟᱜ ᱪᱤᱠᱟᱹ ᱠᱟᱛᱮ ᱥᱟᱠᱥᱮᱥ ᱧᱟᱢ ᱟᱠᱚ, ᱚᱱᱟ ᱨᱤᱞᱮᱴᱮᱰ ᱢᱳᱴᱤᱵᱷᱮᱥᱚᱱ ᱮᱢᱟ ᱠᱚᱣᱟ᱾ ᱤᱧᱟᱹᱜ ᱫᱚ ᱱᱚᱣᱟ ᱜᱮᱛᱤᱧ ᱠᱟᱹᱢᱤ᱾ ᱟᱨ ᱤᱭᱩᱴᱩᱵᱽ ᱨᱮ ᱟᱯᱮ ᱧᱮᱞ ᱠᱚᱯᱮ, ᱡᱟᱫᱟᱛᱟᱨ ᱦᱚᱲ ᱚᱱᱠᱟᱱ ᱦᱚᱲ ᱜᱮ ᱥᱟᱠᱥᱮᱥ ᱠᱟᱱᱟ ᱠᱚ, ᱚᱠᱚᱭᱟᱜ ᱫᱷᱳᱨᱡᱚ ᱥᱚᱠᱛᱤ ᱟᱨ ᱟᱭᱟᱜ ᱢᱟᱭᱤᱱᱰ ᱴᱷᱤᱠ ᱫᱚᱦᱚ ᱟᱠᱟᱫ ᱛᱟᱭᱟ, ᱚᱠᱚᱭ ᱦᱚᱲᱟᱜ ᱠᱟᱛᱷᱟ ᱵᱟᱭ ᱟᱸᱡᱚᱢ ᱠᱟᱫᱟ, ᱤᱭᱩᱴᱩᱵᱽ ᱨᱮ ᱟᱡ ᱱᱤᱡᱮᱨ ᱢᱚᱱ ᱢᱚᱛᱚ ᱠᱟᱹᱢᱤ ᱤᱫᱤ ᱠᱟᱫᱟᱭ, ᱚᱠᱟ ᱨᱤᱞᱮᱴᱮᱰ ᱠᱚᱱᱴᱮᱱᱴ ᱵᱮᱱᱟᱣ ᱞᱮᱠᱷᱟᱱ ᱚᱱᱟ ᱨᱤᱞᱮᱴᱮᱰ ᱠᱚᱱᱴᱮᱱᱴ ᱵᱷᱟᱭᱨᱟᱞ ᱨᱮᱱᱟᱜ ᱢᱤᱫᱴᱮᱱ ᱪᱟᱱᱥ ᱛᱟᱦᱮᱱᱟ᱾ ᱟᱡ ᱱᱚᱝᱠᱟ ᱨᱤᱞᱮᱴᱮᱰ ᱡᱟᱦᱟᱸᱭ ᱜᱮ ᱠᱚᱱᱴᱮᱱᱴ ᱵᱮᱱᱟᱣ ᱠᱟᱫᱟᱭ ᱟᱨ ᱤᱭᱩᱴᱩᱵᱽ ᱨᱮ ᱚᱠᱚᱭ ᱫᱷᱳᱨᱡᱚ ᱥᱟᱵ ᱠᱟᱛᱮ ᱴᱤᱠᱟᱹ ᱢᱮᱱᱟᱭᱟ, ᱩᱱᱤ ᱜᱮ ᱤᱭᱩᱴᱩᱵᱽ ᱯᱞᱟᱴᱯᱷᱚᱨᱢ ᱨᱮᱫᱚ ᱴᱤᱠᱟᱹ ᱢᱮᱱᱟᱭᱟ᱾ ᱟᱢ ᱡᱩᱫᱤ ᱧᱮᱞ ᱠᱚᱣᱟᱢ ᱤᱭᱩᱴᱩᱵᱽ 3 ᱵᱷᱳᱨ, 3 ᱠᱷᱚᱱᱟᱜ ᱥᱴᱟᱨᱴ ᱠᱟᱱᱟ᱾ ᱛᱟᱨᱯᱚᱨ ᱦᱚᱲ ᱢᱟ ᱢᱟᱹᱱᱢᱤ ᱵᱟᱹᱭ ᱵᱟᱹᱭ ᱛᱮ ᱵᱟᱲᱟᱭ ᱠᱟᱫᱟ ᱠᱚ, ᱵᱟᱲᱟᱭ ᱯᱚᱨ ᱠᱷᱚᱱ ᱜᱮ ᱤᱭᱩᱴᱩᱵᱽ ᱨᱮ ᱮᱵᱮᱞᱮᱵᱮᱞ ᱢᱤᱫᱴᱤᱝ ᱱᱤᱛᱚᱜ ᱦᱚᱲ ᱠᱚ, ᱢᱟᱱᱮ ᱚᱲᱟᱜ ᱚᱲᱟᱜ ᱱᱤᱛᱚᱜ ᱞᱟᱹᱭ ᱫᱟᱲᱮᱭᱟᱜ ᱟᱢ ᱡᱮ ᱠᱚᱱᱴᱮᱱᱴ ᱢᱟᱱᱮ ᱠᱨᱤᱭᱮᱴᱟᱨ ᱩᱰᱩᱠ ᱠᱟᱱᱟ ᱠᱚ, ᱛᱚ ᱚᱲᱟᱜ ᱚᱲᱟᱜ ᱵᱷᱤᱰᱤᱭᱳ ᱵᱮᱱᱟᱣ ᱫᱟᱠᱚ᱾ ᱮᱵᱟᱨᱮ ᱟᱢ ᱚᱱᱟ ᱢᱚᱫᱽᱫᱷᱮ ᱨᱮᱜᱮ ᱟᱢᱟᱜ ᱠᱚᱱᱴᱮᱱᱴ ᱡᱮᱱᱚ ᱵᱷᱟᱜᱮ ᱦᱩᱭᱩᱜ ᱛᱟᱢᱟ, ᱟᱢ ᱮᱴᱟᱜ ᱦᱚᱲᱟᱜ ᱠᱷᱚᱱᱟᱜ ᱠᱚᱱᱴᱮᱱᱴ ᱡᱮᱱᱚ ᱟᱢᱟᱜ ᱥᱟᱹᱦᱤ ᱦᱩᱭᱩᱜ ᱛᱟᱢᱟ, ᱚᱱᱟᱜᱮ ᱤᱧ ᱫᱚ ᱮᱵᱷᱨᱤ ᱵᱷᱤᱰᱤᱭᱳ ᱨᱮᱜᱮᱧ ᱞᱟᱹᱭ ᱜᱮᱭᱟ᱾ ᱟᱨ ᱢᱤᱫᱴᱟᱝ ᱵᱷᱤᱰᱤᱭᱳ ᱛᱮᱭᱟᱨ ᱠᱟᱫᱟ, ᱱᱚᱣᱟ ᱠᱷᱚᱱᱟᱜ ᱟᱨ ᱢᱤᱫᱴᱟᱝ ᱵᱷᱤᱰᱤᱭᱳ ᱪᱮᱫ ᱞᱮᱠᱟ ᱵᱮᱦᱛᱨᱟᱱ ᱢᱤᱫᱴᱤᱝ ᱵᱷᱟᱹᱜᱤ ᱛᱮᱭᱟᱨᱟᱢ, ᱚᱱᱟᱜᱮ ᱤᱧ ᱮᱵᱷᱨᱤ ᱵᱷᱤᱰᱤᱭᱳ ᱨᱮᱧ ᱞᱟᱹᱭ ᱜᱮᱭᱟ᱾ ᱟᱨ ᱚᱱᱟᱜᱮ ᱟᱯᱮᱧ ᱥᱟᱡᱮᱥᱴ ᱯᱮᱭᱟ ᱡᱮ ᱟᱯᱮ ᱚᱠᱟ ᱠᱟᱹᱢᱤᱭ ᱫᱟᱯᱮ ᱥᱮ ᱚᱱᱟ ᱠᱷᱚᱱᱟᱜ ᱫᱤᱜᱩᱱ ᱠᱟᱹᱢᱤ ᱯᱮ, ᱟᱨ ᱚᱠᱟ ᱨᱤᱞᱮᱴᱮᱰ ᱠᱚᱱᱴᱮᱱᱴ ᱟᱹᱜᱩᱭ ᱫᱟᱯᱮ ᱥᱮ ᱚᱱᱠᱟᱱ ᱨᱤᱞᱮᱴᱮᱰ ᱠᱚᱱᱴᱮᱱᱴ ᱜᱮ ᱟᱨᱚ ᱥᱤᱱᱮᱢᱟᱴᱤᱠ ᱥᱚᱴ ᱫᱟᱨᱟᱭ ᱛᱮ ᱥᱩᱴ ᱠᱟᱛᱮ ᱟᱯᱮ ᱵᱷᱤᱰᱤᱭᱳ ᱵᱮᱱᱟᱣ ᱯᱮ᱾ ᱧᱮᱞ ᱢᱮ, ᱤᱧ ᱴᱟᱭᱤᱢ ᱵᱟᱝ ᱮᱢ ᱫᱟᱲᱮᱭᱟᱜ ᱠᱟᱱᱟ, ᱱᱚᱣᱟ ᱠᱷᱟᱹᱛᱤᱨ ᱛᱮ ᱤᱧ ᱡᱟᱥᱴ ᱢᱳᱴᱤᱵᱷᱮᱥᱚᱱ ᱮᱢᱟᱭ ᱯᱮᱭᱟ᱾ ᱤᱧ ᱵᱟᱝ ᱤᱧ ᱫᱟᱲᱮᱭᱟᱜᱼᱟ ᱱᱚᱝᱠᱟ ᱫᱚ ᱵᱟᱝᱟ, ᱢᱤᱫᱴᱤᱝ ᱢᱟᱹᱱᱢᱤ ᱡᱷᱚᱛᱚᱣᱟᱜ ᱜᱮ ᱫᱟᱲᱮᱭᱟᱜᱼᱟ, ᱤᱧ ᱦᱚᱸᱧ ᱫᱟᱲᱮᱭᱟᱜᱼᱟ, ᱟᱢ ᱦᱚᱸᱢ ᱫᱟᱲᱮᱭᱟᱜᱼᱟ, ᱟᱨ ᱤᱧ ᱟᱢ ᱞᱮᱠᱟᱱ ᱟᱨᱚ ᱟᱭᱢᱟ ᱦᱚᱲ ᱜᱮ ᱫᱟᱲᱮᱭᱟᱜᱼᱟ ᱠᱚ᱾ ᱥᱟᱵ ᱢᱮ ᱟᱢ, ᱤᱧ ᱟᱢ ᱡᱟᱦᱟᱱ ᱠᱟᱹᱢᱤ ᱫᱟᱲᱮᱭᱟᱜᱼᱟ, ᱮᱴᱟᱜ ᱦᱚᱲ ᱦᱚᱸ ᱱᱚᱣᱟ ᱠᱟᱹᱢᱤ ᱫᱟᱲᱮᱭᱟᱜᱼᱟ᱾ ᱛᱚᱵᱮ ᱥᱩᱫᱷᱩ ᱱᱚᱰᱮ ᱫᱚ ᱦᱩᱭᱩᱜ ᱠᱟᱱᱟ ᱫᱷᱳᱨᱡᱚ ᱥᱚᱠᱛᱤ ᱛᱟᱦᱮᱸ ᱞᱮᱠᱷᱟᱱ ᱜᱮ ᱫᱟᱲᱮᱭᱟᱜ ᱟᱢ᱾ ᱟᱨ ᱟᱢᱟᱜ ᱢᱚᱱᱮᱨ ᱢᱚᱫᱽᱫᱷᱮ ᱡᱮᱫ ᱛᱟᱦᱮᱸ ᱫᱚᱨᱠᱟᱨ, ᱡᱮᱫ ᱜᱮ ᱡᱷᱚᱛᱚ ᱠᱷᱚᱱ ᱢᱟᱨᱟᱝ ᱡᱤᱱᱤᱥ ᱫᱚ᱾ ᱡᱮᱫ ᱡᱩᱫᱤ ᱟᱢᱟᱜ ᱢᱚᱱᱮᱨ ᱢᱚᱫᱽᱫᱷᱮ ᱵᱟᱝ ᱛᱟᱦᱮᱱᱟ ᱥᱮ, ᱟᱢ ᱚᱠᱟ ᱡᱟᱦᱟᱸ ᱯᱞᱟᱴᱯᱷᱚᱨᱢ ᱜᱮ ᱪᱟᱞᱟᱜ ᱢᱮ, ᱱᱚᱰᱮ ᱜᱮ ᱥᱮ ᱰᱤᱢᱳᱴᱤᱵᱷᱮᱴ ᱟᱢ, ᱥᱟᱠᱥᱮᱥ ᱵᱟᱝ ᱟᱱᱥᱟᱠᱥᱮᱥᱚᱜ ᱟᱢ᱾ ᱟᱨ ᱚᱱᱟ ᱠᱷᱟᱹᱛᱤᱨ ᱛᱮ ᱤᱧ ᱟᱢ ᱥᱟᱡᱮᱥᱴ ᱢᱮᱭᱟ ᱞᱟᱝ, ᱟᱢ ᱡᱩᱫᱤ ᱤᱧᱟᱹᱜ ᱵᱷᱤᱰᱤᱭᱳᱢ ᱧᱮᱞᱮᱜᱼᱟ ᱥᱮ, ᱤᱧ ᱛᱤᱥ ᱟᱢ ᱵᱟᱝ ᱰᱤᱢᱳᱴᱤᱵᱷᱮᱴ ᱢᱮᱭᱟ ᱞᱟᱝ, ᱤᱧ ᱫᱚ ᱡᱟᱥᱴ ᱢᱳᱴᱤᱵᱷᱮᱥᱚᱱ ᱮᱢᱟᱢᱟ ᱞᱟᱝ ᱡᱮ ᱪᱮᱫ ᱞᱮᱠᱟ ᱠᱟᱛᱮ ᱱᱚᱣᱟ ᱠᱷᱚᱱᱟᱜ ᱯᱞᱮᱱ ᱩᱰᱩᱠ ᱟᱢᱟ ᱞᱟᱝ, ᱪᱮᱫ ᱞᱮᱠᱟ ᱠᱟᱛᱮ ᱱᱚᱰᱮ ᱠᱷᱚᱱᱟᱜ ᱥᱟᱠᱥᱮᱥ ᱧᱟᱢ ᱫᱟᱲᱮᱭᱟᱜ ᱟᱢ, ᱱᱚᱣᱟ ᱤᱧ ᱟᱢᱟᱜ ᱢᱟᱭᱤᱱᱰ ᱨᱤᱧ ᱵᱚᱞᱚ ᱫᱟᱲᱮᱭᱟᱜᱼᱟ᱾